ᱚᱠᱚᱭᱮᱢ ᱠᱚᱞᱟᱭ ᱠᱟᱱᱟ? ᱚᱠᱚᱭ? ᱛᱮᱧᱟᱝ ᱦᱚᱲ᱾ ᱟᱨ ᱯᱷᱟᱭᱱᱟᱞᱤ ᱛᱮᱦᱮᱧ ᱫᱚᱧ ᱵᱮᱥ ᱪᱚᱨᱚᱠ ᱢᱟ, ᱦᱳᱭ᱾ ᱯᱷᱟᱭᱱᱟᱞᱤ ᱛᱮᱦᱮᱧ ᱫᱚᱧ ᱟᱹᱜᱩ ᱥᱮᱴᱮᱨ ᱠᱮᱫᱮᱭᱟ ᱤᱧᱤᱡ ᱡᱚᱴᱟᱣ, ᱨᱟᱡᱽ ᱥᱳᱱᱤᱭᱟ ᱵᱞᱚᱜ ᱫᱟᱫᱟ ᱛᱮᱵᱤᱱ ᱧᱮᱞᱮ ᱵᱤᱱ, ᱱᱩᱭ ᱫᱚ ᱤᱧᱤᱡ ᱡᱚᱴᱟᱣ ᱠᱟᱱᱟ, ᱧᱩᱛᱩᱢ ᱛᱟᱭ ᱦᱩᱭᱩᱜ ᱠᱟᱱᱟ ᱯᱤᱝᱠᱤ᱾ ᱟᱹᱞᱤᱧ ᱫᱚ +2 ᱫᱷᱟᱹᱵᱤᱡ ᱢᱤᱫᱴᱟᱝ ᱠᱚᱞᱮᱡᱽ ᱨᱮᱞᱤᱧ ᱚᱞᱚᱜ ᱠᱟᱱ ᱛᱟᱦᱮᱸᱫ᱾ ᱟᱨ ᱤᱧ ᱫᱚ ᱵᱟᱹᱧ +3 ᱞᱟᱜᱼᱟ, ᱟᱨ ᱟᱡ ᱫᱚ +3 ᱠᱚᱢᱯᱞᱤᱴ ᱠᱮᱜᱼᱟᱭ᱾ ᱚᱱᱟ ᱠᱚᱞᱮᱡᱽ ᱨᱮᱜᱮ᱾ ᱚᱱᱟ ᱠᱚᱞᱮᱡᱽ ᱨᱮᱜᱮ +3 ᱠᱚᱢᱯᱞᱤᱴ ᱠᱮᱜᱼᱟᱭ᱾ ᱤᱥᱠᱮ ᱵᱟᱫ ᱱᱤᱛᱚᱜ ᱢᱟ ᱱᱟᱦᱟᱜ ᱟᱨ ᱫᱚᱦᱲᱟ ᱞᱤᱧ ᱡᱚᱴᱟᱣ ᱨᱩᱣᱟᱹᱲ ᱠᱟᱱᱟ ᱱᱟᱦᱟᱜ ᱱᱚᱰᱮ ᱴᱮᱞᱚᱨ ᱥᱮᱱᱴᱟᱨ ᱨᱮ, ᱢᱟᱢᱚ ᱛᱤᱠᱤᱱᱟᱜ ᱨᱮ᱾ ᱢᱟᱢᱚ ᱛᱤᱠᱤᱱᱟᱜ ᱴᱮᱞᱚᱨ ᱥᱮᱱᱴᱟᱨ ᱨᱮ᱾ ᱤᱥᱠᱮ ᱵᱟᱫ᱾ ᱤᱥᱠᱮ ᱵᱟᱫ ᱟᱨᱦᱚᱸ ᱱᱚᱜᱼᱚᱭ ᱢᱤᱫᱴᱟᱝ ᱡᱚᱴᱟᱣ ᱱᱟᱦᱟᱜ᱾ ᱦᱟᱯᱮ, ᱦᱟᱯᱮ, ᱦᱟᱯᱮ᱾ ᱱᱩᱭ ᱫᱚ ᱥᱤᱱᱤᱭᱚᱨ ᱡᱚᱴᱟᱣ᱾ ᱥᱤᱱᱤᱭᱚᱨ ᱡᱚᱴᱟᱣ ᱠᱟᱱᱟᱭ᱾ ᱢᱟᱱᱮ ᱤᱧᱤᱡ ᱡᱚᱴᱟᱣ, ᱥᱤᱱᱤᱭᱚᱨ ᱡᱚᱴᱟᱣ ᱢᱟᱱᱮ ᱫᱚ ᱤᱧᱤᱡ ᱦᱚᱸ ᱥᱤᱱᱤᱭᱚᱨ ᱡᱚᱴᱟᱣ ᱜᱮ ᱱᱟᱦᱟᱜ᱾ ᱟᱵᱚ ᱯᱩᱨᱟᱹ ᱵᱚᱱ ᱟᱵᱚ ᱫᱚ ᱡᱚᱴᱟᱣ ᱜᱮ᱾ ᱟᱵᱚ ᱠᱚ ᱥᱤᱱᱤᱭᱚᱨ ᱨᱮ ᱛᱟᱦᱮᱸ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱱᱩᱭ ᱥᱟᱞᱟᱜ ᱱᱩᱭᱟᱜ ᱧᱩᱛᱩᱢ ᱫᱚ ᱦᱩᱭᱩᱜ ᱠᱟᱱᱟ ᱵᱟᱥᱚᱱᱛᱤ᱾ ᱤᱧ ᱫᱚ ᱦᱩᱭᱩᱜ ᱠᱟᱹᱱᱟᱹᱧ ᱞᱚᱠᱷᱢᱤ, ᱱᱩᱭ ᱫᱚ ᱦᱩᱭᱩᱜ ᱠᱟᱱᱟ ᱯᱤᱝᱠᱤ᱾ ᱴᱷᱤᱠᱟᱹ ᱠᱟᱞᱮ ᱯᱮ, ᱦᱳᱭ, ᱡᱟᱦᱟᱸ ᱠᱚᱨᱮ ᱵᱚᱱ ᱧᱟᱯᱟᱢᱟ ᱢᱮᱱᱠᱷᱟᱱ ᱫᱚ ᱱᱟᱜ ᱞᱟᱹᱰᱩ ᱠᱤᱨᱤᱧ ᱟᱞᱮ ᱯᱮ ᱟᱞᱮ ᱫᱚ᱾ ᱵᱟᱵᱟᱨᱮ᱾ ᱟᱞᱮ ᱫᱚ ᱵᱟᱞᱮ ᱠᱤᱨᱤᱧ ᱟᱯᱮᱭᱟ, ᱟᱯᱮ ᱜᱮ ᱟᱞᱮ ᱠᱤᱨᱤᱧ ᱟᱞᱮ ᱯᱮ᱾ ᱨᱚᱯᱚᱲ ᱠᱟᱱ ᱛᱟᱦᱮᱸᱫ ᱤᱧ᱾ ᱵᱟᱵᱟᱨᱮ᱾ ᱦᱩᱰᱤᱧ ᱦᱩᱰᱤᱧ, ᱦᱩᱰᱤᱧ ᱦᱩᱰᱤᱧ ᱯᱚᱴᱤᱭᱟ ᱵᱮᱱᱟᱣ ᱠᱟᱜᱼᱟ, ᱯᱚᱴᱤᱭᱟᱞᱟ ᱯᱮᱱᱴ ᱱᱚᱜᱼᱚᱭ᱾ ᱚᱠᱚᱭ ᱨᱮᱱ ᱜᱤᱫᱽᱨᱟᱹ ᱠᱚ 1 ᱪᱟᱸᱫᱚ ᱨᱮᱱ ᱢᱮᱱᱟᱜ ᱠᱚᱣᱟ, ᱞᱟᱹᱭ ᱯᱮ, ᱱᱚᱣᱟ ᱯᱮᱱᱴ ᱞᱤᱧ ᱮᱢᱟ ᱠᱚᱣᱟ ᱵᱟᱪᱮ? ᱪᱮᱫ ᱢᱮᱱ ᱦᱚᱪᱚᱭᱟ? ᱦᱳᱭ᱾ ᱟᱨ ᱱᱤᱛᱚᱜ ᱫᱚ ᱴᱟᱭᱤᱢ ᱵᱟᱡᱟᱣᱮᱱᱟ 2ᱴᱟ 25 ᱵᱟᱡᱟᱣᱮᱱᱟ, ᱟᱨ ᱢᱟᱢᱚ ᱛᱟᱹᱠᱤᱱ ᱫᱚ ᱫᱟᱠᱟ ᱡᱚᱢ ᱠᱤᱱ ᱪᱟᱞᱟᱣ ᱠᱟᱱᱟ᱾ ᱟᱞᱮ ᱫᱚ ᱢᱮᱛᱟ ᱞᱮ ᱠᱟᱱᱟ, ᱟᱯᱮ ᱵᱟᱯᱮ ᱪᱮᱫ ᱵᱷᱳᱨ ᱫᱚ ᱫᱟᱠᱟ ᱡᱚᱢ ᱟᱞᱚᱯᱮ ᱪᱟᱞᱟᱜᱼᱟ᱾ ᱚᱠᱟ ᱦᱤᱞᱳᱜ ᱯᱮ ᱪᱮᱫᱟ ᱵᱮᱥᱛᱮ, ᱩᱱ ᱡᱚᱠᱷᱟᱡ ᱟᱫᱚ ᱫᱟᱠᱟ ᱡᱚᱢ ᱟᱲᱟᱜ ᱯᱮ, ᱵᱟᱝᱠᱷᱟᱱ ᱫᱚ ᱵᱟᱝᱟ᱾ ᱵᱟᱝᱟ, ᱚᱱᱠᱟ ᱫᱚ ᱪᱮᱫ ᱦᱚᱸ ᱵᱟᱭ ᱢᱮᱱᱟ, ᱤᱧ ᱜᱤᱧ ᱢᱮᱱ ᱠᱮᱜᱼᱟ᱾ ᱵᱟᱠᱷᱟᱱ ᱟᱯᱮ ᱢᱮᱱᱟ, ᱟᱯᱮ ᱢᱟᱹᱞᱤᱠ ᱫᱚ ᱛᱟᱯᱮ ᱩᱱᱟᱹᱜ ᱥᱴᱨᱤᱠᱴᱟ, ᱫᱟᱠᱟ ᱡᱚᱢ ᱦᱚᱸ ᱵᱟᱭ ᱟᱲᱟᱜᱮᱫ ᱠᱚᱣᱟ᱾ ᱵᱟᱝᱟ, ᱟᱞᱮᱭᱤᱡ ᱢᱟᱹᱞᱤᱠ ᱫᱚ ᱴᱷᱤᱠ ᱜᱮᱭᱟ, ᱵᱮᱥ ᱜᱮᱭᱟ, ᱟᱹᱰᱤ ᱢᱚᱡᱽ ᱮ ᱞᱟᱹᱭ ᱟᱞᱮ ᱠᱟᱱᱟ, ᱨᱟᱹᱜᱤ ᱦᱚᱸ ᱵᱟᱭ ᱨᱟᱹᱜᱤᱜ ᱠᱟᱱᱟ᱾ ᱢᱤᱫᱴᱟᱝ ᱡᱤᱱᱤᱥ ᱡᱩᱫᱤ ᱵᱟᱨ ᱯᱮ ᱛᱷᱚᱨᱚᱢ ᱠᱩᱞᱤ ᱨᱮᱦᱚᱸ ᱵᱟᱭ ᱟᱹᱲᱤᱥᱚᱜᱼᱟ᱾ ᱟᱨ ᱟᱡ ᱢᱟ ᱮᱱᱤ ᱴᱟᱭᱤᱢ ᱠᱷᱟᱹᱞᱤ ᱵᱤᱡᱤ ᱯᱟᱨᱥᱚᱱ, ᱯᱩᱨᱟᱹ ᱠᱷᱟᱹᱞᱤ ᱜᱮᱫ ᱜᱚᱫᱟᱭ ᱟᱨᱮ ᱵᱮᱱᱟᱣ ᱜᱚᱫᱟ, ᱟᱨ ᱤᱱᱟᱹ ᱢᱚᱡᱷᱮ ᱨᱮ ᱟᱞᱮ ᱞᱮ ᱦᱮᱡ ᱜᱚᱫᱟ, "ᱢᱟᱢᱩ, ᱢᱟᱢᱩ, ᱱᱚᱣᱟ ᱪᱮᱫ ᱞᱮᱠᱟ, ᱱᱚᱣᱟ ᱪᱮᱫ ᱞᱮᱠᱟ?" ᱚᱱᱟ ᱞᱟᱹᱭ ᱟᱞᱮᱭᱟ, ᱵᱟᱭ ᱤᱨᱤᱴᱮᱴᱚᱜᱼᱟᱭ᱾ ᱟᱨ ᱤᱧᱟᱹᱜ ᱯᱟᱹᱪᱷᱞᱟᱹ ᱥᱮᱱ ᱨᱮ ᱧᱮᱞ ᱫᱟᱲᱮᱭᱟᱜ ᱠᱟᱱᱟ ᱢᱤᱫᱴᱟᱝ ᱢᱤᱠᱥᱪᱟᱨ ᱢᱮᱥᱤᱱ᱾ ᱱᱚᱜᱼᱚᱭ ᱚᱠᱚᱭ ᱠᱚᱯᱮ ᱫᱚᱨᱠᱟᱨᱚᱜ ᱠᱟᱱ ᱠᱷᱟᱱ ᱫᱚ ᱱᱚᱰᱮ ᱠᱷᱚᱱᱟᱜ ᱵᱷᱟᱲᱟ ᱯᱮ ᱤᱫᱤ ᱫᱟᱲᱮᱭᱟᱜᱼᱟ ᱢᱤᱠᱥᱪᱟᱨ ᱢᱮᱥᱤᱱ, ᱡᱩᱫᱤ ᱯᱮ ᱠᱟᱹᱢᱤ ᱦᱚᱪᱚᱭ ᱠᱷᱟᱱ᱾ ᱵᱚᱲᱤᱭᱟ, ᱱᱚᱰᱮ ᱠᱷᱚᱱᱟᱜ ᱵᱞᱚᱜ ᱵᱮᱱᱟᱣᱮᱫ ᱟᱹᱧ, ᱠᱟᱹᱢᱤ ᱛᱩᱞᱩᱡ ᱦᱚᱸ ᱵᱞᱚᱜ ᱵᱮᱱᱟᱣᱮᱫ ᱟᱹᱧ᱾ ᱥᱚᱛᱚ ᱜᱮ ᱜᱟᱛᱮ ᱠᱚ, ᱚᱠᱚᱭ ᱠᱚ ᱡᱩᱫᱤ ᱪᱷᱟᱛᱚ ᱠᱚᱯᱮ ᱰᱷᱟᱹᱲᱟᱹᱭᱟ ᱠᱤ ᱨᱟᱪᱟ ᱠᱚᱯᱮ ᱰᱷᱟᱹᱲᱟᱹᱭᱟ, ᱱᱚᱜᱼᱚᱭ ᱱᱚᱰᱮ ᱢᱤᱠᱥᱪᱟᱨ ᱢᱮᱥᱤᱱ ᱢᱮᱱᱟᱜᱼᱟ, ᱟᱹᱱᱤᱡ ᱤᱫᱤ ᱫᱟᱲᱮᱭᱟᱜᱼᱟ ᱯᱮ ᱵᱷᱟᱲᱟ ᱛᱮ᱾ ᱚᱱᱟ ᱫᱚ ᱵᱟᱝᱟ ᱯᱟᱞᱮᱱ, ᱯᱷᱨᱤ ᱛᱮᱜᱮ᱾ ᱚᱱᱟ ᱢᱟᱢᱩᱣᱟᱜ ᱜᱮ᱾ ᱠᱚᱨᱮᱱᱴ ᱦᱮᱡ ᱮᱱᱟ, ᱧᱩᱛ ᱠᱷᱟᱹᱛᱤᱨ ᱵᱟᱨᱦᱮ ᱨᱤᱧ ᱫᱩᱲᱩᱵ ᱞᱮᱱ ᱛᱟᱦᱮᱸᱫ᱾ ᱦᱳᱭ ᱫᱤ, ᱦᱟᱯᱮᱧ ᱯᱷᱳᱱᱟᱭ ᱨᱮᱜᱮ, ᱦᱟᱯᱮ ᱱᱟ᱾ ᱦᱳᱭ, ᱯᱷᱳᱱ ᱟᱹᱵᱤᱱᱟᱹᱧ ᱦᱟᱸᱜ, ᱨᱚᱯᱚᱲ ᱦᱟᱛᱟᱲᱚᱜ ᱵᱤᱱ᱾ ᱛᱟᱦᱞᱮ ᱱᱚᱜᱼᱚ ᱱᱚᱰᱮ ᱢᱤᱫᱴᱟᱝ ᱟᱹᱰᱤ ᱢᱚᱡᱽ ᱮ ᱥᱤᱞᱟᱹᱭᱮᱫᱼᱟ ᱫᱩᱲᱩᱵ ᱠᱟᱛᱮᱫ᱾ ᱱᱚᱜᱼᱚ ᱱᱚᱝᱠᱟᱭ ᱥᱤᱞᱟᱹᱭᱮᱫ ᱛᱟᱞᱮᱭᱟ᱾ ᱟᱨ ᱱᱤᱜ ᱱᱚᱰᱮ ᱢᱤᱫᱴᱟᱝ, ᱟᱨ ᱱᱚᱛᱮ ᱫᱚ ᱦᱟᱱᱮ ᱦᱟᱭᱵᱟ ᱜᱟᱹᱰᱤ ᱯᱟᱨᱚᱢ ᱪᱟᱞᱟᱜ ᱠᱟᱱᱟ, ᱧᱮᱞ ᱯᱮ᱾ ᱜᱩᱰᱤ ᱠᱚ ᱤᱫᱤᱭᱮᱫᱼᱟ ᱪᱤᱯᱥ, ᱜᱟᱹᱰᱤ ᱢᱚᱴᱚᱨ ᱠᱚ ᱦᱤᱡᱩᱜ ᱠᱟᱱᱟ, ᱥᱮᱱᱚᱜ ᱠᱟᱱᱟ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱥᱚᱜ ᱠᱟᱹᱱᱟᱹᱧ ᱢᱚᱡᱽ ᱨᱮᱜᱮ ᱯᱮ ᱛᱟᱦᱮᱸ ᱠᱚᱜᱼᱟ᱾ ᱟᱨ ᱤᱧ ᱦᱚᱸ ᱯᱩᱨᱟᱹ ᱯᱷᱟᱱᱴᱟᱥᱴᱤᱠ ᱨᱮᱜᱮ ᱢᱮᱱᱟᱜ ᱟᱠᱟᱫᱤᱧᱟ᱾ ᱥᱟᱶᱨᱮ ᱤᱧ ᱨᱮᱱ ᱡᱚᱴᱟᱣ ᱠᱚᱦᱚᱸ ᱯᱩᱨᱟᱹ ᱯᱷᱟᱱᱴᱟᱥᱴᱤᱠ ᱨᱮᱜᱮ ᱢᱮᱱᱟᱜ ᱟᱠᱟᱫ ᱠᱚᱣᱟ᱾ ᱦᱮᱸ, ᱢᱟ, ᱪᱮᱫ ᱞᱮᱠᱟ ᱢᱮᱱᱟᱜ ᱟᱠᱟᱫ ᱢᱮᱭᱟ ᱵᱟᱥᱚᱱᱛᱤ? ᱱᱟᱯᱟᱭ ᱜᱮ? ᱵᱟᱥᱚᱱᱛᱤ ᱦᱚᱸ ᱱᱟᱯᱟᱭ ᱨᱮᱜᱮ ᱢᱮᱱᱟᱭᱟ᱾ ᱯᱤᱝᱠᱤ ᱦᱚᱸ ᱱᱟᱯᱟᱭ ᱨᱮᱜᱮ ᱢᱮᱱᱟᱭᱟ᱾ ᱮᱱᱟᱝ ᱨᱤᱧ ᱠᱩᱞᱤ ᱞᱮᱫᱮ ᱛᱟᱦᱮᱸᱫ, ᱛᱤᱥᱚᱜ ᱯᱚᱨᱤᱯᱩᱨᱱᱚᱧ ᱟᱹᱜᱩ ᱢᱮᱭᱟ? ᱢᱟ, ᱢᱟ, ᱠᱟᱛᱷᱟ ᱢᱮ, ᱠᱟᱛᱷᱟ ᱢᱮ, ᱟᱢ ᱫᱚ ᱠᱟᱛᱷᱟ ᱢᱮ᱾ ᱤᱧ ᱢᱟᱧ ᱠᱚᱭᱚᱜ ᱟᱠᱟᱫᱼᱟ, ᱟᱹᱠᱤᱱ ᱠᱤᱱ ᱠᱚᱭᱚᱜ ᱠᱮᱜᱼᱟ, ᱮᱱᱠᱷᱟᱱ ᱢᱮᱫ ᱢᱮᱫ ᱛᱟᱞᱮ ᱢᱮᱥᱟᱭᱮᱱ ᱠᱷᱟᱱᱤᱧ ᱠᱚᱭᱚᱜ ᱟᱠᱟᱫ ᱠᱤᱱ ᱜᱮ, ᱟᱹᱠᱤᱱ ᱦᱚᱸᱠᱤᱱ ᱠᱚᱭᱚᱜ ᱟᱠᱟᱫᱼᱟ, ᱟᱹᱠᱤᱱ ᱠᱤᱱ ᱞᱟᱸᱫᱟᱭᱮᱫᱼᱟ, ᱟᱫᱚ ᱤᱧ ᱦᱚᱸᱧ ᱞᱟᱸᱫᱟ ᱠᱮᱜᱼᱟ᱾ ᱟᱹᱰᱤ ᱢᱚᱡᱽ᱾ ᱟᱨ ᱟᱞᱮ ᱥᱮᱱ ᱢᱟ ᱪᱮᱫ ᱤᱧ ᱞᱟᱹᱭ ᱟᱯᱮᱭᱟ, ᱨᱤᱢᱤᱞ ᱨᱤᱢᱤᱞ ᱟᱠᱟᱫᱼᱟᱭ᱾ ᱟᱯᱮ ᱥᱮᱱ ᱫᱚ ᱪᱮᱫ ᱞᱮᱠᱟ ᱟᱠᱟᱫ ᱤᱧ ᱵᱟᱹᱧ ᱵᱟᱰᱟᱭᱟ, ᱠᱚᱢᱮᱱᱴ ᱵᱚᱠᱥ ᱨᱮ ᱱᱟᱜ ᱛᱟᱵᱚᱱ ᱞᱟᱹᱭ ᱯᱮ᱾ ᱟᱨ ᱯᱩᱡᱟ ᱵᱟᱡᱟᱨ ᱦᱚᱸ ᱥᱮᱴᱮᱨᱮᱱᱟ, ᱠᱟᱹᱢᱤ ᱦᱚᱸ ᱛᱟᱞᱮ ᱰᱷᱮᱨ ᱟᱠᱟᱱᱟ᱾ ᱟᱞᱮ ᱢᱟ ᱡᱳ ᱞᱮ ᱪᱮᱫ ᱟᱠᱟᱫᱼᱟ ᱥᱮ, ᱟᱡᱟᱜ ᱵᱚᱡᱷᱚ ᱦᱚᱸ ᱵᱟᱞᱮ ᱦᱟᱞᱠᱟ ᱫᱟᱲᱮᱭᱟᱜ ᱠᱟᱱ ᱛᱟᱭᱟ᱾ ᱮᱠᱞᱟ ᱛᱮ ᱩᱱᱟᱹᱜ ᱮ ᱠᱟᱹᱢᱤ ᱠᱟᱱᱟ᱾ ᱠᱟᱡᱩ ᱥᱤᱞᱟᱹᱭᱮᱫᱼᱟᱭ᱾ ᱱᱚᱰᱮ ᱞᱚᱠᱷᱢᱤ ᱢᱟᱢᱚᱭ ᱞᱟᱹᱭ ᱦᱚᱴᱚ ᱠᱟᱫᱮᱭᱟ, ᱱᱚᱜᱼᱚ ᱱᱚᱝᱠᱟᱭ ᱥᱤᱞᱟᱹᱭᱮᱫᱼᱟ ᱠᱟᱡᱩ᱾ ᱟᱹᱰᱤ ᱪᱮᱦᱨᱟ᱾ ᱠᱟᱡᱩ ᱫᱚ ᱨᱮ ᱵᱟᱝᱟ, ᱠᱟᱡᱚ᱾ ᱟᱞᱮ ᱫᱚ ᱯᱩᱨᱟᱹ ᱛᱟᱨᱟᱞ ᱵᱟᱥᱟᱞ ᱠᱚ ᱜᱤᱰᱤ ᱵᱟᱲᱟ ᱟᱠᱟᱫᱼᱟ, ᱯᱩᱨᱟᱹ ᱥᱟᱭᱤᱡ ᱜᱮ ᱵᱟᱹᱪᱩᱜ ᱟᱹᱱᱤᱡ, ᱯᱩᱨᱟᱹ ᱚᱡᱽᱨᱟ ᱛᱟᱨ ᱜᱮᱫ ᱛᱮ 12 ᱵᱟᱡᱟᱣ ᱠᱟᱱᱟ᱾ ᱛᱮᱦᱮᱧ ᱢᱟ ᱠᱚᱢ ᱜᱮ ᱜᱮᱫ ᱵᱟᱲᱟ ᱟᱠᱟᱱᱟ, ᱛᱚ ᱵᱟᱠᱷᱟᱱ ᱚᱡᱽᱨᱟ ᱪᱟᱵᱟᱜᱼᱟ᱾ ᱤᱭᱟᱹ ᱠᱚ ᱜᱮᱫ ᱠᱟᱴᱟᱨ ᱠᱩᱴᱩᱨ ᱠᱟᱴᱟᱨ ᱠᱩᱴᱩᱨ ᱠᱷᱟᱹᱞᱤ ᱵᱷᱚᱨᱛᱤ᱾ ᱟᱨ ᱯᱮᱯᱟᱨ ᱰᱮᱞᱤ ᱦᱤᱡᱩᱜᱼᱟ ᱛᱚ, ᱯᱩᱨᱟᱹ ᱢᱟᱢᱚᱭ ᱛᱷᱟᱠᱚ ᱠᱟᱜᱼᱟ, ᱚᱱᱮ ᱚᱱᱠᱟ᱾ ᱟᱨ ᱚᱱᱮ ᱚᱱᱟ ᱠᱚᱫᱚ ᱵᱟᱠᱚ ᱤᱫᱤ ᱠᱟᱜᱼᱟ᱾ ᱟᱹᱰᱤ ᱫᱤᱱ ᱦᱩᱭᱱᱟ ᱥᱤᱞᱟᱹᱭ ᱠᱟᱛᱮ ᱦᱮᱡ ᱮᱱᱟ᱾ ᱠᱚᱲᱟ ᱰᱨᱮᱥ ᱠᱟᱱᱟ᱾ ᱟᱨ ᱡᱮᱛᱮ ᱠᱤ ᱤᱭᱟᱹᱜ ᱠᱟᱱᱟ, ᱤᱫᱤ ᱦᱚᱨᱟᱭᱮᱫᱼᱟ ᱠᱚ ᱞᱚᱜᱚᱱ ᱞᱚᱜᱚᱱ ᱯᱩᱡᱟ ᱢᱟᱨᱠᱮᱴ ᱠᱷᱟᱹᱛᱤᱨ ᱛᱮ᱾ ᱟᱨ ᱱᱚᱰᱮ ᱢᱟᱢᱚᱭ ᱞᱟᱹᱭ ᱠᱟᱜ ᱞᱮᱭᱟ, ᱯᱚᱴᱤ ᱵᱟᱞᱟ ᱥᱩᱴ ᱪᱮᱫ ᱦᱩᱭ ᱟᱠᱟᱱᱟ, ᱛᱚ ᱱᱚᱜᱼᱚ ᱱᱚᱝᱠᱟ ᱱᱩᱠᱤᱱ ᱠᱤᱱ ᱥᱤᱞᱟᱹᱭᱮᱫ ᱛᱟᱞᱮᱭᱟ᱾ ᱟᱨ ᱱᱩᱭ ᱫᱚ ᱵᱚᱴᱚᱢ ᱚᱲᱟᱜ ᱮ ᱨᱚᱜᱮᱜᱼᱟ, ᱡᱟᱦᱟᱸ ᱫᱚ ᱪᱮᱫ ᱠᱚ ᱢᱮᱛᱟᱜᱼᱟ ᱵᱮ? ᱠᱟᱡᱚ ᱥᱤᱞᱟᱹᱭ᱾ ᱠᱟᱡᱚ ᱥᱤᱞᱟᱹᱭ᱾ ᱠᱟᱡᱩ ᱠᱚ ᱞᱟᱹᱭ ᱠᱟᱜ ᱢᱮ, ᱵᱟᱝᱠᱷᱟᱱ ᱤᱧ ᱞᱮᱠᱟ᱾ ᱤᱧ ᱯᱩᱭᱞᱩ ᱫᱩᱧ ᱞᱟᱹᱭᱮᱜᱼᱟ ᱠᱟᱡᱩ᱾ ᱠᱟᱡᱩ᱾ ᱦᱚᱸ, ᱦᱚᱸ᱾ ᱟᱨ ᱢᱤᱫᱴᱟᱝ ᱟᱹᱰᱤ ᱤᱭᱟᱹ ᱠᱟᱛᱷᱟ, ᱦᱮᱸ, ᱤᱧ ᱵᱞᱟᱣᱩᱡᱽ ᱥᱤᱞᱟᱹᱭ ᱫᱩᱧ ᱵᱟᱲᱟᱭᱟ, ᱠᱤᱱᱛᱩ ᱱᱚᱜᱼᱚᱭ ᱠᱟᱡᱚ ᱥᱤᱞᱟᱹᱭ ᱫᱚ ᱵᱟᱹᱠᱤᱱ ᱵᱟᱲᱟᱭᱟ᱾ ᱞᱟᱡᱟᱣ ᱯᱟᱠᱟᱲ ᱠᱟᱛᱷᱟ, ᱪᱤ, ᱪᱤ᱾ ᱛᱟᱨᱯᱚᱨᱮᱧ ᱢᱮᱛᱟ ᱠᱤᱱ ᱠᱟᱱᱟ, "ᱵᱮ, ᱱᱚᱣᱟ ᱫᱚ ᱵᱟᱹᱵᱤᱱ ᱵᱟᱲᱟᱭᱟ?" ᱟᱫᱚ ᱱᱚᱝᱠᱟ, "ᱵᱟᱝ, ᱵᱞᱟᱣᱩᱡᱽ ᱥᱤᱞᱟᱹᱭ ᱵᱤᱱ ᱵᱟᱲᱟᱭᱟ, ᱱᱚᱣᱟ ᱫᱚ ᱵᱟᱢ ᱵᱟᱲᱟᱭᱟ?" ᱟᱹᱞᱤᱧ ᱞᱤᱧ ᱢᱮᱱᱮᱫᱼᱟ, "ᱱᱩᱭ ᱫᱚ ᱟᱹᱞᱤᱧ ᱠᱷᱚᱱ ᱦᱟᱸᱜ ᱡᱟᱹᱥᱛᱤ ᱵᱟᱲᱟᱭᱟ, ᱟᱨᱦᱚᱸ ᱱᱚᱣᱟ ᱫᱚ ᱵᱟᱭ ᱜᱟᱱᱮᱜᱼᱟ", ᱵᱩᱡᱷᱟᱹᱣ᱾ ᱢᱩᱲᱟᱹ ᱠᱷᱚᱱ ᱚᱠᱟ ᱠᱚ ᱪᱮᱫ ᱟᱠᱚᱣᱟ, ᱟᱫᱚ ᱱᱚᱣᱟ ᱫᱚ ᱵᱟᱭ ᱵᱟᱲᱟᱭᱟ᱾ ᱵᱟᱲᱟᱭ ᱫᱚᱧ ᱵᱟᱲᱟᱭᱟ, ᱩᱱᱟᱹᱜ ᱱᱚᱝᱠᱟ ᱪᱚᱨᱚᱠ ᱫᱚ ᱵᱟᱹᱧ ᱵᱟᱲᱟᱭᱟ᱾ ᱪᱚᱨᱚᱠ ᱫᱚ ᱵᱟᱝᱟ, ᱟᱫᱚ ᱢᱟᱢᱚ ᱫᱚ ᱢᱮᱱᱟ, "ᱪᱮᱫᱚᱜ ᱟᱯᱮ ᱢᱟᱱᱮ ᱪᱚᱨᱚᱠ ᱧᱚᱜ᱾" ᱦᱳᱭ᱾ ᱚᱱᱟ ᱠᱷᱟᱹᱛᱤᱨ ᱟᱫᱚ ᱪᱚᱨᱚᱠ ᱵᱮᱱᱟᱣ ᱦᱩᱭᱩᱜ ᱠᱟᱱᱟ᱾ ᱱᱚᱜᱼᱚ ᱱᱚᱰᱮ ᱢᱟᱹᱱᱢᱤ ᱥᱤᱨᱡᱚᱱ ᱚᱯᱮᱨᱟ ᱨᱮᱱᱟᱜ ᱫᱤᱱ ᱠᱟᱞᱚᱢᱟᱜ ᱵᱮᱱᱚᱨ ᱢᱟᱢᱚ ᱱᱚᱰᱮ ᱠᱤᱱ ᱜᱤᱰᱤ ᱠᱟᱜᱼᱟ᱾ ᱨᱟᱡᱽ ᱨᱟᱡᱽ ᱵᱤᱨᱵᱚᱞ ᱛᱟᱹᱠᱤᱱ ᱮᱦᱮᱨ ᱪᱤᱠᱤᱞ ᱵᱟᱲᱟ ᱠᱟᱱᱟ ᱠᱚ᱾ ᱱᱚᱣᱟ ᱠᱚᱨᱮ᱾ ᱟᱨ ᱱᱚᱰᱮ ᱫᱚ ᱟᱭᱨᱚᱱ ᱫᱚᱦᱚ ᱠᱟᱱᱟ, ᱟᱭᱨᱚᱱ ᱵᱟᱲᱟᱭᱮᱫᱼᱟ ᱞᱮ ᱰᱨᱮᱥ ᱠᱚ᱾ ᱟᱨ ᱱᱚᱜᱼᱚ ᱱᱚᱣᱟ ᱠᱚᱨᱮ ᱠᱟᱴᱟᱨ ᱠᱩᱴᱟᱨ ᱫᱚᱦᱚ ᱵᱟᱲᱟ ᱟᱠᱟᱱᱟ᱾ ᱛᱚ ᱟᱹᱰᱤ ᱜᱟᱱ ᱦᱚᱸ ᱟᱹᱣᱨᱤ ᱢᱮᱱᱟᱜ ᱜᱮᱭᱟ, ᱟᱞᱮ ᱢᱟ ᱵᱟᱞᱮ ᱪᱮᱫ ᱟᱠᱟᱫᱼᱟ, ᱛᱚ ᱪᱮᱫᱚᱜ ᱠᱟᱱᱟᱞᱮ᱾ ᱧᱮᱞ ᱜᱮ ᱛᱤᱱᱟᱹᱜ ᱫᱤᱱ ᱞᱟᱜᱟᱣ ᱟᱞᱮ ᱠᱟᱱᱟ ᱯᱩᱨᱟᱹ ᱪᱮᱫᱚᱜ᱾ ᱢᱟᱢᱚ ᱢᱟ ᱞᱟᱜᱟᱣ ᱟᱫᱮ ᱛᱟᱦᱮᱸᱫ ᱠᱮᱛᱮ 17 ᱱᱟᱭ᱾ 8 ବର୍ଷ ନା କେତେ ନା? ନାଇଁ, 8 ମାସ ନା 8 ବର୍ଷ? 8 ବର୍ଷ ଲାଗି ଯାଇଥିଲା ଶିଖିବା ପାଇଁ। ᱱᱚᱜᱼᱚᱭ ᱱᱚᱝᱠᱟ᱾ ଆମକୁ 16 ବର୍ଷ ଲାଗିଯିବ ବୋଧେ। ᱦᱮᱸ, ᱟᱢᱟᱠᱩ 16 ᱵᱚᱨᱥᱚ ᱟᱫᱚ᱾ ᱤᱧ ᱫᱚ ᱤᱧᱟᱹᱜ ᱢᱟᱨᱟᱝ ᱢᱟᱨᱟᱝ ᱰᱟᱴᱟ ᱥᱮ ᱰᱟᱴᱟ ᱜᱮ ᱤᱧᱟᱹᱜ ᱠᱚᱧᱪᱤ ᱞᱮᱠᱟᱧ ᱠᱟᱹᱢᱤᱭᱮᱫᱼᱟ᱾ ᱦᱮᱸ, ᱤᱧ ᱫᱚ ᱠᱚᱢᱮᱰᱤ ᱱᱟ ᱞᱚ᱾